ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱨᱮᱱᱟᱜ ᱠᱟᱥᱤᱢᱩᱲᱤ ᱟᱹᱛᱩ ᱨᱮᱱ ᱥᱟᱱᱛᱟᱲ ᱠᱚ ᱟᱹᱰᱤ ᱟᱱᱟᱴ ᱮᱴᱠᱮᱴᱚᱬᱮ ᱛᱟᱞᱟᱨᱮ ᱢᱮᱱᱟᱜ ᱟᱠᱟᱫ ᱠᱚᱣᱟ, ᱪᱮᱫᱟᱜ ᱥᱮ ᱚᱱᱟ ᱟᱹᱛᱩ ᱨᱮ ᱧᱩ ᱫᱟᱜ ᱨᱮᱱᱟᱜ ᱵᱚᱱᱫᱮᱡ ᱵᱟᱹᱱᱩᱜ ᱟᱠᱟᱫᱟ᱾ ᱢᱤᱫᱴᱟᱝ ᱰᱷᱮᱠᱚᱡ ᱠᱚᱞ ᱢᱮᱱᱟᱜ ᱨᱮᱦᱚᱸ ᱚᱱᱟ ᱨᱮᱭᱟᱜ ᱫᱟᱜ ᱟᱹᱰᱤ ᱜᱮ ᱨᱮᱸᱡᱮ ᱨᱮᱸᱡᱮ ᱡᱚᱨᱚᱜ ᱠᱟᱱᱟ᱾ ᱟᱨ ᱚᱱᱟ ᱥᱟᱶᱛᱮ ᱟᱹᱛᱩ ᱨᱮ ᱢᱤᱫᱴᱟᱝ ᱠᱩᱧ ᱦᱚᱸ ᱢᱮᱱᱟᱜ ᱟᱠᱟᱫᱟ, ᱡᱟᱦᱟᱸ ᱨᱮᱱᱟᱜ ᱫᱟᱜ ᱫᱚ ᱟᱹᱰᱤ ᱜᱮ ᱵᱚᱰᱮ ᱜᱮᱭᱟ᱾ ᱟᱨ ᱚᱱᱟ ᱥᱟᱶᱛᱮ ᱚᱱᱟ ᱟᱹᱛᱩ ᱨᱮᱱᱟᱜ ᱰᱟᱦᱟᱨ ᱦᱚᱸ ᱟᱹᱰᱤ ᱵᱟᱹᱲᱤᱡ ᱦᱟᱞᱚᱛ ᱨᱮ ᱢᱮᱱᱟᱜ ᱟᱠᱟᱫᱟ᱾ ᱱᱤᱛ ᱫᱷᱟᱹᱵᱤᱡ ᱛᱮ ᱟᱹᱰᱤ ᱫᱷᱟᱣ ᱛᱷᱟᱹᱱᱤᱛ ᱯᱨᱚᱥᱟᱥᱚᱱ ᱠᱚ ᱢᱮᱱ ᱟᱠᱟᱫ ᱠᱚᱣᱟ ᱟᱹᱛᱩ ᱦᱚᱲ ᱠᱚ ᱱᱚᱣᱟ ᱠᱚ ᱮᱴᱠᱮᱴᱚᱬᱮ ᱥᱚᱞᱦᱮ ᱨᱮᱱᱟᱜ ᱠᱟᱛᱷᱟ, ᱢᱮᱱᱠᱷᱟᱱ ᱛᱷᱟᱹᱱᱤᱛ ᱯᱨᱚᱥᱟᱥᱚᱱ ᱱᱚᱣᱟ ᱤᱫᱤ ᱠᱟᱛᱮ ᱵᱟᱝ ᱠᱚ ᱢᱮᱫ ᱞᱩᱛᱩᱨ ᱠᱟᱣᱫᱟ᱾ ᱡᱚᱦᱟᱨ᱾ ᱱᱤᱛ ᱫᱚ ᱱᱟᱦᱟᱜ ᱢᱤᱱᱟᱹᱧᱟ ᱱᱚᱝᱠᱟᱱ ᱴᱷᱟᱶ ᱨᱮ, ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱠᱟᱹᱥᱤᱢᱟᱹᱨᱤ ᱴᱚᱞᱟ ᱨᱮ ᱢᱤᱱᱟᱹᱧᱟ᱾ ᱱᱚᱰᱮ ᱫᱚ ᱱᱩᱠᱩ ᱦᱚᱲ ᱵᱚᱱ ᱧᱮᱞᱮᱫ ᱠᱚᱫᱚ, ᱱᱩᱠᱩ ᱫᱚ ᱛᱟᱛᱟᱣ ᱪᱟᱵᱟ ᱟᱠᱟᱱᱟ᱾ ᱤᱞᱮᱠᱥᱚᱱ ᱢᱟ ᱪᱟᱞᱟᱣᱮᱱᱟ, ᱢᱮᱱᱠᱷᱟᱱ ᱤᱞᱮᱠᱥᱚᱱ ᱢᱟᱲᱟᱝ ᱨᱮᱱᱟᱜ ᱪᱮᱫ ᱚᱨᱥᱚᱝ ᱛᱟᱦᱮᱸ ᱞᱮᱱᱟ, ᱱᱤᱛᱚᱜ ᱫᱷᱟᱹᱵᱤᱡ ᱛᱮ ᱵᱟᱝ ᱯᱩᱨᱟᱹᱣ ᱟᱠᱟᱱ ᱛᱟᱠᱚᱣᱟ᱾ ᱱᱚᱰᱮ ᱦᱚᱨ ᱵᱟᱹᱪᱩᱜ ᱟᱹᱱᱤᱡ, ᱚᱲᱟᱜ ᱵᱟᱹᱱᱩᱜ ᱛᱟᱠᱚᱣᱟ, ᱟᱨ ᱠᱚᱞ ᱫᱚ ᱢᱮᱱᱟᱜ ᱛᱟᱠᱚᱣᱟ, ᱮᱠᱷᱮᱱ ᱠᱚᱢ ᱠᱚᱢ ᱜᱮ ᱫᱟᱜ ᱩᱰᱩᱠᱚᱜ ᱠᱟᱱ ᱛᱟᱠᱚᱣᱟ᱾ ᱚᱱᱟ ᱠᱚᱞ ᱠᱷᱚᱱᱟᱜ ᱢᱟ ᱠᱚᱢ ᱠᱚᱢ ᱫᱟᱜ ᱩᱰᱩᱠᱚᱜ ᱠᱟᱱᱟ, ᱢᱮᱱᱠᱷᱟᱱ ᱚᱱᱟ ᱫᱚ ᱚᱱᱮ ᱵᱟᱹᱞᱤ ᱫᱟᱜ ᱩᱰᱩᱠᱚᱜ ᱠᱟᱱᱟ᱾ ᱢᱤᱫᱴᱤᱡ ᱜᱮ ᱛᱟᱠᱚᱣᱟ ᱠᱚᱞ᱾ ᱱᱩᱠᱩ ᱦᱚᱲ ᱛᱮᱦᱮᱧ ᱠᱚ ᱛᱟᱛᱟᱣ ᱠᱟᱱᱟ, ᱛᱚ ᱱᱩᱱᱟᱹᱜ ᱠᱚ ᱡᱟᱣᱨᱟ ᱟᱠᱟᱱᱟ᱾ ᱟᱫᱷᱟᱱ ᱠᱚ ᱫᱚ ᱟᱹᱰᱤ ᱠᱟᱹᱢᱤ ᱠᱷᱟᱹᱴᱟᱹᱣ ᱠᱚ ᱪᱟᱞᱟᱣ ᱠᱟᱱᱟ᱾ ᱪᱮᱫ ᱠᱚ ᱛᱟᱛᱟᱣ ᱠᱟᱱᱟ, ᱪᱮᱫ ᱵᱟᱝᱟ, ᱱᱩᱠᱩ ᱟᱹᱰᱤ ᱜᱮᱵᱚᱱ ᱠᱩᱞᱤ ᱠᱚᱣᱟ᱾ ᱟᱨ ᱥᱚᱢᱚᱥᱥᱟ ᱫᱚ ᱱᱩᱱᱟᱹᱜ ᱦᱚᱲᱞᱮ ᱡᱟᱣᱨᱟ ᱟᱠᱟᱱ, ᱱᱚᱣᱟ ᱤᱫᱤ ᱠᱟᱛᱮᱫ ᱢᱟ ᱟᱹᱰᱤ ᱜᱟᱱ ᱟᱞᱮ ᱢᱟ ᱦᱚᱨ ᱠᱚ ᱵᱟᱝ ᱦᱩᱭᱩᱜ ᱠᱟᱱᱟ᱾ ᱛᱚ ᱠᱚᱞ ᱠᱚ ᱦᱮᱱᱟᱜ ᱟᱠᱟᱫ ᱛᱟᱞᱮ ᱫᱚ ᱦᱮᱱᱟᱜ ᱫᱚ, ᱟᱫᱚ ᱚᱱᱟ ᱫᱟᱜ ᱠᱚᱦᱚᱸ ᱠᱚᱢ ᱠᱚᱢ ᱩᱰᱩᱠᱚᱜ ᱠᱟᱱᱟ, ᱛᱚ ᱚᱱᱟ ᱫᱟᱜ ᱦᱚᱸ ᱜᱩᱲᱤᱭᱟᱹ ᱜᱩᱲᱤᱭᱟᱹ ᱜᱮ ᱩᱰᱩᱠᱚᱜ ᱠᱟᱱᱟ᱾ ᱛᱚ ᱚᱱᱟ ᱤᱫᱤ ᱠᱟᱛᱮ ᱥᱮᱨᱢᱟ ᱠᱷᱚᱱ ᱱᱚᱰᱮ ᱜᱤᱨᱟᱹᱵᱟᱹᱥᱤ ᱠᱟᱛᱮ ᱢᱮᱱᱟᱜ ᱯᱮᱭᱟ? ᱱᱚᱣᱟ ᱟᱹᱰᱤ ᱥᱮᱨᱢᱟ ᱜᱮ ᱦᱩᱭᱮᱱᱟ, ᱟᱞᱮ ᱢᱟ ᱟᱡ ᱜᱮ 20 ᱵᱚᱨᱥᱚ ᱞᱮ ᱦᱩᱭᱮᱱᱟ, ᱛᱚ ᱚᱱᱟ ᱢᱟᱲᱟᱝ ᱨᱮ ᱟᱨᱦᱚᱸ ᱛᱤᱱᱟᱹᱝ ᱠᱷᱚᱱ ᱦᱮᱱᱟᱜ ᱟᱠᱟᱫ ᱠᱚᱣᱟ, ᱛᱤᱱᱟᱹᱝ ᱵᱚᱨᱥᱚ ᱦᱩᱭᱮᱱᱟ, ᱦᱩᱭᱮᱱ ᱜᱮᱭᱟ, 100 ᱵᱚᱭ ᱯᱟᱨᱚᱢ ᱠᱮᱫ ᱜᱮᱭᱟ, ᱛᱚ ᱟᱞᱮ ᱢᱟ ᱩᱱᱟᱹᱝ ᱵᱟᱞᱮ ᱵᱟᱲᱟᱭ ᱠᱟᱜᱼᱟ, ᱛᱚ ᱟᱞᱮ ᱢᱟ ᱟᱡ ᱦᱮᱡ ᱦᱚᱸ ᱤᱱᱟᱹᱝ ᱞᱮ ᱥᱮᱴᱮᱨ ᱠᱮᱜᱼᱟ, ᱛᱚ ᱟᱞᱮ ᱦᱮᱡ ᱠᱟᱛᱮ 20 ᱵᱚᱨᱥᱚ ᱦᱩᱭᱮᱱ ᱛᱟᱞᱮᱭᱟ᱾ ᱛᱚ ᱚᱱᱟ ᱤᱫᱤ ᱵᱷᱤᱛᱤᱨ ᱨᱮ ᱟᱞᱮ ᱱᱚᱜᱼᱚᱭ ᱞᱮ ᱧᱮᱞ ᱟᱠᱟᱫ ᱤᱫᱤ ᱠᱟᱛᱮ ᱤᱞᱮᱠᱥᱚᱱ ᱢᱟᱲᱟᱝ ᱨᱮ ᱱᱚᱰᱮ ᱛᱤᱱᱟᱹᱜ ᱦᱚᱲ ᱠᱚ ᱦᱮᱡ ᱞᱮᱱᱟ ᱥᱮ ᱵᱟᱝᱟ ᱱᱩᱠᱩ? ᱦᱚᱸ, ᱟᱹᱰᱤ ᱜᱟᱱ ᱠᱚ ᱦᱮᱡ ᱞᱮᱱᱟ᱾ ᱤᱞᱮᱠᱥᱚᱱ ᱢᱟᱲᱟᱝ ᱨᱮᱫᱚ ᱠᱚ ᱦᱤᱡᱩᱜᱼᱟ, ᱡᱷᱚᱛᱚ ᱜᱮᱠᱚ ᱦᱤᱡᱩᱜᱼᱟ, ᱡᱷᱚᱛᱚ ᱜᱮ ᱚᱱᱠᱟ ᱜᱮᱠᱚ ᱞᱟᱹᱭ ᱟᱞᱮᱭᱟ, ᱵᱮᱥ ᱵᱮᱥ ᱠᱟᱛᱷᱟ ᱠᱚ ᱞᱟᱹᱭ ᱟᱞᱮᱭᱟ, ᱡᱷᱚᱛᱚᱱᱟᱜ ᱨᱮᱠᱚ ᱪᱤᱠᱟᱹ ᱟᱞᱮᱭᱟ, ᱡᱷᱚᱛᱚᱣᱟᱜ ᱨᱮᱠᱚ ᱠᱚᱨᱟᱣ ᱟᱞᱮᱭᱟ᱾ ᱛᱚ ᱟᱠᱚᱣᱟᱜ ᱪᱟᱵᱟ ᱞᱮᱱᱠᱷᱟᱱ ᱫᱚ ᱟᱫᱚ ᱟᱞᱮ ᱴᱷᱮᱱ ᱫᱚ ᱪᱤᱞᱤ ᱦᱚᱸ ᱵᱟᱠᱚ ᱦᱤᱡᱩᱜᱼᱟ᱾ ᱛᱚ ᱟᱞᱮ ᱠᱚᱞᱮ ᱥᱮᱱ ᱞᱮᱱᱠᱷᱟᱱ, ᱟᱠᱚᱣᱟᱜ ᱡᱟᱸᱜᱟ ᱴᱷᱮᱱ ᱞᱮ ᱥᱮᱱ ᱞᱮᱱᱠᱷᱟᱱ ᱟᱞᱮ ᱪᱮᱫ ᱯᱮ ᱪᱟᱦᱟᱣᱟ? ᱚᱱᱟ ᱦᱚᱨ ᱟᱞᱮ ᱫᱚ ᱦᱚᱨ ᱜᱮ ᱛᱟᱞᱮ ᱫᱚᱨᱠᱟᱨ ᱱᱤᱛᱚᱜ ᱫᱚ᱾ ᱟᱞᱮ ᱚᱲᱟᱜ ᱛᱟᱯᱮ ᱫᱚᱨᱠᱟᱨ? ᱚᱲᱟᱜ ᱛᱟᱞᱮ ᱫᱚᱨᱠᱟᱨ, ᱦᱚᱨ ᱛᱟᱞᱮ ᱫᱚᱨᱠᱟᱨ, ᱟᱨ ᱫᱟᱜ ᱛᱟᱞᱮ ᱫᱚᱨᱠᱟᱨ᱾ ᱫᱟᱜ ᱫᱚ ᱱᱤᱦᱟᱹᱛᱤ ᱟᱨ ᱦᱚᱨ ᱫᱚ ᱱᱤᱦᱟᱹᱛᱮ᱾ ᱟᱨ ᱡᱩᱫᱤ ᱱᱚᱜᱼᱚᱭ ᱟᱞᱮ ᱡᱩᱫᱤ ᱵᱟᱱ ᱵᱚᱸᱜᱟ ᱦᱮᱡ ᱮᱱᱟ, ᱢᱮᱱᱠᱷᱟᱱ ᱫᱚ ᱱᱟᱦᱟᱜ ᱵᱚᱰᱮ ᱫᱟᱜ ᱞᱮ ᱡᱚᱢ ᱢᱟᱞᱮ ᱡᱚᱢ ᱠᱟᱱ ᱜᱮᱭᱟ, ᱛᱚ ᱚᱱᱟ ᱢᱟᱞᱮ ᱡᱚᱢᱮᱫ ᱜᱮᱭᱟ᱾ ᱛᱚ ᱦᱚᱨ ᱢᱤᱫ ᱦᱚᱲ ᱨᱩᱜᱤ ᱵᱮᱢᱟᱨ ᱞᱮ ᱤᱫᱤ ᱞᱟᱹᱜᱤᱫ ᱛᱮᱫᱚ, ᱩᱱᱤ ᱞᱟᱹᱜᱤᱫ ᱫᱚ ᱟᱞᱮ ᱫᱚ ᱦᱚᱨ ᱢᱤᱫ ᱦᱚᱸ ᱵᱟᱞᱮ ᱤᱫᱤ ᱫᱟᱲᱮᱭᱟᱭᱟ᱾ ᱛᱚ ᱯᱟᱨᱠᱚᱢ ᱛᱮᱞᱮ ᱜᱚᱜ ᱞᱮᱱᱟ, 10 ᱠᱤᱞᱳᱢᱤᱴᱟᱨ ᱜᱟᱱ ᱥᱟᱺᱜᱤᱧ ᱞᱮ ᱤᱫᱤ ᱞᱮᱱᱟ, ᱰᱟᱠᱛᱚᱨ ᱠᱷᱟᱱᱟ ᱞᱮ ᱥᱮᱴᱮᱨᱮᱭᱟ᱾ ᱛᱚ ᱵᱟᱞᱮ ᱤᱫᱤᱭᱟ ᱵᱷᱤᱛᱤᱨ ᱠᱷᱟᱱ, ᱛᱟᱦᱚᱞᱮ ᱡᱤᱵᱚᱱ ᱦᱚᱸ ᱪᱟᱞᱟᱜ ᱠᱟᱱ ᱜᱮᱛᱟᱭᱟ᱾ ᱚᱱᱟ ᱤᱫᱤ ᱠᱟᱛᱮ ᱟᱞᱮ ᱫᱚ ᱦᱚᱨ ᱜᱮᱞᱮ ᱥᱩᱵᱤᱫᱷᱟ ᱞᱮ ᱠᱷᱚᱡᱚᱜ ᱠᱟᱱ ᱛᱟᱦᱮᱸᱫ, ᱞᱮ ᱞᱟᱹᱭᱮᱜᱼᱟ᱾ ᱫᱤᱥᱚᱢ ᱯᱷᱩᱨᱜᱟᱹᱞ ᱠᱟᱛᱮᱫ 75 ᱥᱟᱞ ᱦᱩᱭᱱᱟ, ᱢᱮᱱᱠᱷᱟᱱ ᱱᱚᱰᱮᱱ ᱠᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱫᱚ ᱯᱷᱩᱨᱜᱟᱹᱞ ᱫᱚ ᱵᱟᱠᱚ ᱧᱟᱢ ᱟᱠᱟᱫᱼᱟ᱾ ᱛᱚ ᱱᱚᱰᱮ ᱵᱚᱱ ᱧᱮᱞᱟ, ᱵᱤᱡᱮᱰᱤ ᱥᱚᱨᱠᱟᱨ 22 ᱥᱮᱨᱢᱟᱭ ᱥᱟᱥᱚᱱ ᱠᱮᱜᱼᱟ᱾ ᱤᱠᱷᱟᱹᱱ ᱱᱚᱰᱮᱱ ᱠᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱴᱷᱮᱱ ᱫᱚ ᱱᱟᱯᱟᱭ ᱥᱟᱺᱦᱤᱡ ᱰᱟᱦᱟᱨ ᱦᱚᱸ ᱵᱟᱹᱪᱩᱜ ᱟᱹᱱᱤᱡ, ᱟᱨ ᱱᱟᱯᱟᱭ ᱥᱟᱺᱦᱤᱡ ᱚᱲᱟᱜ ᱫᱩᱣᱟᱹᱨ ᱦᱚᱸ ᱵᱟᱹᱪᱩᱜ ᱟᱹᱱᱤᱡ᱾ ᱟᱨ ᱱᱚᱰᱮ ᱧᱩ ᱞᱟᱹᱜᱤᱫ ᱢᱤᱫᱴᱤᱡ ᱠᱚᱞ ᱢᱮᱱᱟᱜᱼᱟ, ᱱᱩᱱᱟᱹᱜ ᱚᱲᱟᱜ ᱢᱮᱱᱟᱜ ᱠᱚᱣᱟ ᱱᱚᱰᱮ, 22-25 ᱚᱲᱟᱜ ᱢᱮᱱᱟᱜ ᱠᱚᱣᱟ, ᱤᱠᱷᱟᱹᱱ ᱠᱚᱞ ᱵᱟᱹᱪᱩᱜ ᱟᱹᱱᱤᱡ᱾ ᱛᱚ ᱢᱤᱫᱴᱤᱡ ᱜᱮ ᱛᱟᱠᱚᱣᱟ ᱠᱚᱞ, ᱚᱱᱟ ᱠᱚᱞ ᱠᱷᱚᱱᱟᱜ ᱦᱚᱸ ᱠᱚᱢ ᱠᱚᱢ ᱜᱮ ᱫᱟᱜ ᱩᱰᱩᱠᱚᱜ ᱠᱟᱱᱟ᱾ ᱛᱚ ᱧᱮᱞ ᱢᱟᱵᱚᱱ, ᱡᱟᱦᱟᱸ ᱛᱤᱱᱟᱹᱜ ᱜᱮ ᱱᱟᱦᱟᱪᱟᱨ ᱦᱤᱡᱩᱜ ᱠᱟᱱᱟ ᱱᱤᱛᱚᱜ, ᱱᱩᱠᱩ ᱟᱹᱫᱤᱵᱟᱹᱥᱤ ᱪᱮᱛᱟᱱ ᱨᱮᱜᱮ ᱱᱟᱦᱟᱪᱟᱨ ᱦᱤᱡᱩᱜ ᱠᱟᱱᱟ᱾ ᱡᱟᱦᱟᱸ ᱨᱮᱜᱮ ᱮᱴᱟᱜ ᱜᱟᱛᱟᱠ ᱦᱚᱲ ᱠᱚ ᱛᱟᱦᱮᱸ ᱠᱚᱜᱼᱟ, ᱚᱸᱰᱮ ᱫᱚ ᱱᱟᱯᱟᱭ ᱦᱚᱨ, ᱱᱟᱯᱟᱭ ᱚᱲᱟᱜ, ᱱᱟᱯᱟᱭ ᱱᱟᱯᱟᱭ ᱴᱤᱭᱚᱞ ᱠᱚ ᱛᱟᱦᱮᱸ ᱠᱚᱜᱼᱟ, ᱜᱟᱹᱦᱤᱨ ᱧᱚᱜ ᱴᱤᱭᱚᱞ, ᱚᱸᱰᱮ ᱠᱷᱚᱱᱟᱜ ᱵᱮᱥ ᱫᱟᱜ ᱩᱰᱩᱠᱚᱜ ᱠᱟᱱᱟ᱾ ᱚᱱᱠᱟ ᱞᱮᱠᱟᱛᱮ ᱱᱚᱰᱮ ᱟᱨ ᱢᱤᱫᱴᱤᱡ ᱜᱚᱢᱠᱮ ᱢᱮᱱᱟᱭᱟ, ᱩᱱᱠᱤᱱ ᱵᱚᱱ ᱠᱩᱞᱤ ᱠᱤᱱᱟ᱾ ᱱᱚᱣᱟ ᱦᱚᱨ ᱯᱮ ᱯᱩᱱ ᱯᱩᱨᱩᱥ ᱠᱚ ᱪᱟᱞᱟᱣ ᱦᱩᱭᱮᱱᱟ᱾ ᱢᱟᱱᱮ, ᱚᱠᱚᱭ ᱞᱟᱹᱭ ᱠᱮᱫ ᱠᱟᱛᱷᱟ, ᱱᱚᱣᱟ ᱦᱚᱨ ᱛᱮ ᱢᱟᱱᱮ ᱰᱷᱚᱸᱜᱟᱭ ᱫᱟᱹᱲ ᱛᱟᱦᱮᱸᱫ᱾ ᱡᱮᱦᱮᱛᱩ ᱟᱞᱮ ᱠᱚᱞᱮ ᱤᱭᱟᱹ ᱵᱟᱲᱟᱭᱮᱱ ᱛᱮ, ᱱᱚᱣᱟ ᱵᱞᱚᱠ ᱯᱷᱞᱚᱠ ᱠᱚᱞᱮ ᱨᱮᱞᱤ ᱵᱟᱲᱟ ᱠᱮᱫ ᱛᱮ, ᱡᱮ ᱱᱚᱣᱟ ᱢᱮᱴᱮᱞ ᱠᱚ ᱢᱩᱨᱩᱢ ᱠᱚ ᱠᱚ ᱜᱤᱰᱤ ᱵᱟᱲᱟ᱾ ᱦᱚᱸᱜᱼᱚᱭ ᱱᱚᱰᱮ ᱠᱷᱚᱱᱟᱜ ᱜᱮ ᱠᱟᱹᱥᱤᱢᱟᱹᱨᱤ ᱴᱚᱞᱟ ᱫᱚ ᱞᱟᱜᱟᱣ ᱠᱟᱱᱟ ᱦᱚᱨ᱾ ᱟᱨ ᱦᱚᱨ ᱨᱮᱱᱟᱜ ᱚᱵᱚᱥᱛᱟ ᱦᱚᱸ ᱱᱚᱝᱠᱟ ᱵᱚᱱ ᱧᱮᱞᱮᱜᱼᱟ, ᱫᱟᱜ ᱫᱤᱱ ᱫᱚ ᱛᱟᱨ ᱪᱮᱫ ᱞᱮᱠᱟ ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱚᱱᱠᱟ ᱜᱮ ᱢᱟᱲᱟᱝ ᱥᱮᱫ ᱪᱮᱫ ᱞᱮᱠᱟ ᱦᱚᱨ ᱪᱟᱞᱟᱣ ᱠᱟᱱᱟ ᱚᱱᱟ ᱵᱚᱱ ᱧᱮᱞᱟ᱾ ᱱᱚᱣᱟ ᱫᱚ ᱠᱟᱹᱥᱤᱢᱟᱹᱨᱤ ᱪᱟᱞᱟᱜ ᱦᱚᱨ ᱠᱟᱱᱟ᱾ ᱟᱨ ᱦᱚᱸᱜᱼᱚᱭ ᱵᱚᱱ ᱧᱮᱞᱮᱫ ᱫᱚ ᱦᱚᱸᱜᱼᱚᱭ ᱱᱚᱰᱮ ᱛᱤᱱᱟᱹᱜ ᱠᱷᱟᱞᱚ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱫᱟᱜ ᱫᱤᱱ ᱫᱚ ᱱᱚᱣᱟ ᱫᱚ ᱦᱩᱲᱩ ᱨᱚᱦᱚᱭ ᱠᱚᱦᱚᱸ ᱜᱟᱱᱚᱜᱼᱟ᱾ ᱠᱟᱹᱥᱤᱢᱟᱹᱨᱤ ᱴᱚᱞᱟ ᱪᱟᱞᱟᱜ ᱞᱟᱹᱜᱤᱫ ᱛᱮ ᱦᱚᱸᱜᱼᱚ ᱱᱚᱝᱠᱟᱱᱟᱜ ᱜᱤᱴᱤ ᱩᱰᱩᱠ ᱠᱟᱱᱟ᱾ ᱱᱚᱣᱟ ᱦᱚᱸ ᱟᱹᱰᱤᱜᱟᱱ ᱟᱱᱫᱳᱞᱚᱱ ᱟᱛᱮ ᱱᱚᱣᱟ ᱜᱤᱴᱤ ᱜᱤᱰᱤ ᱞᱮᱫ ᱛᱟᱦᱮᱸᱫ, ᱢᱮᱱᱠᱷᱟᱱ ᱦᱚᱨ ᱫᱚ ᱵᱟᱭ ᱦᱩᱭ ᱫᱟᱲᱮᱭᱟᱜ ᱠᱟᱱ ᱛᱟᱦᱮᱸᱫ᱾ ᱱᱩᱠᱩ ᱱᱚᱰᱮ ᱜᱤᱫᱽᱨᱟᱹ ᱵᱚᱱ ᱧᱮᱞᱮᱫ ᱠᱚᱫᱚ, ᱱᱩᱠᱩ ᱜᱤᱫᱽᱨᱟᱹ ᱫᱚ ᱱᱚᱰᱮ ᱠᱷᱚᱱᱟᱜ ᱥᱠᱩᱞ ᱪᱟᱞᱟᱜ ᱞᱟᱹᱜᱤᱫ ᱛᱮ 5 ᱠᱤᱞᱳᱢᱤᱴᱟᱨ ᱪᱟᱞᱟᱜ ᱥᱟᱺᱜᱤᱧ ᱯᱟᱲᱟᱣ ᱠᱟᱱᱟ ᱚᱱᱟ ᱠᱷᱟᱨᱟᱯ ᱦᱚᱨ ᱞᱟᱹᱜᱤᱫ ᱛᱮ᱾ ᱪᱮᱫᱟᱜ ᱥᱮ ᱱᱩᱠᱩ ᱜᱤᱫᱽᱨᱟᱹ ᱫᱚ ᱩᱱᱟᱹᱜ ᱥᱟᱺᱜᱤᱧ ᱠᱚ ᱪᱟᱞᱟᱜ ᱠᱟᱱᱟ, ᱤᱠᱷᱟᱹᱱ ᱱᱚᱣᱟ ᱦᱚᱨ ᱫᱚ ᱢᱤᱫᱴᱤᱡ ᱦᱚᱸ ᱵᱮᱥ ᱜᱟᱹᱰᱤ ᱦᱚᱸ ᱵᱟᱭ ᱦᱮᱡ ᱫᱟᱲᱮᱭᱟᱜ ᱠᱟᱱᱟ᱾ ᱱᱚᱰᱮ ᱢᱟ ᱱᱚᱝᱠᱟ ᱵᱚᱱ ᱧᱮᱞ ᱠᱮᱜᱼᱟ, ᱟᱨ ᱚᱥᱞᱤ ᱪᱮᱦᱨᱟ ᱫᱚ ᱟᱨᱦᱚᱸ ᱵᱟᱹᱠᱤ ᱢᱮᱱᱟᱜ ᱜᱮᱭᱟ᱾ ᱱᱚᱣᱟ ᱴᱚᱞᱟ ᱨᱮᱱᱟᱜ ᱢᱤᱫᱴᱤᱡ ᱜᱮ ᱫᱟᱜ ᱠᱚᱞ, ᱠᱩᱧ ᱦᱚᱸ ᱟᱠᱚ ᱛᱮᱠᱚ ᱞᱟ ᱟᱠᱟᱫ᱾ ᱱᱚᱰᱮ ᱪᱮᱫ ᱞᱮᱠᱟ ᱫᱟᱜ ᱠᱚ ᱞᱩᱭᱮᱫᱼᱟ ᱟᱨ ᱪᱮᱫ ᱫᱟᱜ ᱩᱰᱩᱠᱚᱜ ᱠᱟᱱᱟ ᱱᱚᱣᱟ ᱠᱩᱧ ᱠᱷᱚᱱᱟᱜ ᱵᱚᱱ ᱧᱮᱞᱟ᱾ ᱵᱚᱱ ᱧᱮᱞᱮᱜᱼᱟ ᱫᱟᱜ ᱠᱟᱱᱟ᱾ ᱯᱩᱨᱟᱹ ᱦᱮᱸᱫᱮ ᱜᱮᱭᱟ᱾ ᱯᱩᱨᱟᱹ ᱚᱱᱟ ᱫᱟᱜ ᱫᱚ ᱯᱩᱨᱟᱹ ᱵᱚᱰᱮ ᱫᱟᱜ ᱠᱟᱱᱟ, ᱯᱷᱟᱨᱪᱟ ᱫᱟᱜ ᱫᱚ ᱵᱟᱹᱪᱩᱜ ᱟᱹᱱᱤᱡ᱾ ᱱᱚᱣᱟ ᱫᱟᱜ ᱪᱮᱫ ᱞᱮᱠᱟ ᱥᱚ ᱠᱟᱱᱟ? ᱥᱮᱭᱟ ᱥᱮᱭᱟ ᱜᱮ ᱱᱚᱣᱟ ᱫᱟᱜ ᱥᱚ ᱠᱟᱱᱟ, ᱥᱮᱭᱟ ᱥᱮᱭᱟ ᱜᱮ ᱥᱚ ᱠᱟᱱᱟ᱾ ᱟᱨ ᱱᱚᱣᱟ ᱛᱤᱱᱟᱹᱜ ᱫᱤᱱ ᱦᱩᱭᱱᱟ ᱱᱚᱣᱟ ᱠᱩᱧ ᱢᱮᱱᱟᱜᱼᱟ? 50-60 ᱵᱚᱨᱥᱚ ᱜᱟᱱ ᱦᱩᱭᱮᱱᱟ᱾ ᱛᱚ ᱱᱚᱣᱟ ᱫᱟᱜ ᱜᱮ ᱞᱚᱞᱚ ᱠᱟᱛᱮ ᱯᱮ ᱧᱩᱭᱟ ᱥᱮ ᱪᱮᱫ? ᱦᱳᱭ᱾ ᱞᱚᱞᱚ ᱠᱟᱛᱮ ᱞᱮ ᱧᱩᱭᱟ, ᱞᱚᱞᱚ ᱠᱟᱛᱮ ᱞᱮ ᱧᱩᱭᱟ, ᱟᱫᱚ ᱚᱠᱟ ᱨᱮᱞᱮ ᱧᱟᱢᱟ ᱫᱟᱜ? ᱚᱠᱟ ᱨᱮᱞᱮ ᱧᱟᱢᱟ? ᱪᱷᱟᱠᱟᱣ ᱠᱟᱛᱮ ᱠᱚᱞᱮ ᱡᱚᱢᱟ᱾ ᱪᱷᱟᱠᱟᱣ ᱠᱟᱛᱮ ᱠᱚᱞᱮ ᱡᱚᱢᱟ᱾ ᱧᱮᱞᱮᱜᱼᱟ ᱵᱚᱱ ᱱᱩᱠᱩ ᱡᱟᱦᱟᱸ ᱛᱤᱱᱟᱹᱜ ᱱᱚᱣᱟ ᱠᱩᱧ ᱨᱮ ᱡᱟᱦᱟᱸ ᱛᱤᱱᱟᱹᱜ ᱥᱤᱠᱲᱤᱡ ᱢᱮᱱᱟᱜ ᱠᱚᱣᱟ, ᱦᱮᱸ᱾ ᱚᱱᱟ ᱥᱤᱠᱲᱤᱡ ᱦᱚᱸᱠᱚ ᱩᱰᱩᱠᱚᱜ ᱠᱟᱱᱟ᱾ ᱩᱰᱩᱠᱚᱜ ᱠᱟᱱᱟ ᱠᱚ᱾ ᱟᱨ ᱱᱚᱣᱟ ᱫᱟᱜ ᱵᱷᱤᱛᱤᱨ ᱨᱮ ᱛᱤᱡᱩ ᱠᱚᱦᱚᱸ ᱢᱮᱱᱟᱜ ᱠᱚᱣᱟ᱾ ᱧᱮᱞ ᱢᱟᱵᱚᱱ ᱱᱩᱠᱩ ᱱᱚᱰᱮ ᱠᱚ ᱥᱟᱱᱛᱟᱲ ᱛᱤᱱᱟᱹᱜ ᱦᱟᱨᱠᱮᱛ ᱥᱟᱥᱮᱛ ᱨᱮ ᱦᱤᱱᱚᱥᱛᱟ ᱨᱮ ᱢᱮᱱᱟᱜ ᱠᱚᱣᱟ, ᱚᱱᱟ ᱵᱚᱱ ᱧᱮᱞ ᱢᱟ ᱫᱤᱥᱚᱢ ᱦᱚᱲ ᱠᱚ᱾ ᱦᱚᱸ, ᱱᱚᱝᱠᱟ ᱵᱚᱱ ᱧᱮᱞᱮᱫ ᱫᱚ, ᱱᱚᱣᱟ ᱫᱚ ᱚᱲᱟᱜ ᱨᱟᱹᱯᱩᱫ ᱠᱟᱱ ᱛᱟᱠᱚᱣᱟ, ᱵᱟᱸᱫᱷ ᱛᱮ ᱨᱟᱹᱯᱩᱫ ᱠᱟᱱᱟ᱾ ᱟᱨ ᱱᱩᱠᱩ ᱱᱚᱰᱮ ᱵᱚᱱ ᱦᱚᱲ ᱵᱚᱱ ᱧᱮᱞᱮᱫ ᱠᱚᱫᱚ ᱛᱤᱱᱟᱹᱜ ᱞᱟᱛᱟᱨ ᱛᱮᱠᱚ ᱦᱤᱡᱩᱜ ᱠᱟᱱᱟ ᱵᱚᱱ ᱧᱮᱞ ᱠᱚᱣᱟ᱾ ᱦᱚᱥᱯᱤᱴᱟᱞ ᱠᱚ, ᱫᱟᱜ ᱫᱤᱱ ᱦᱚᱸ ᱥᱚᱲᱚᱠ ᱦᱚᱸ ᱵᱟᱹᱪᱩᱜ ᱛᱟᱞᱮᱭᱟ, ᱜᱤᱫᱽᱨᱟᱹ ᱦᱚᱸ ᱢᱤᱫᱴᱟᱝ ᱪᱮᱫ ᱞᱮᱠᱟ ᱨᱮᱦᱚᱸ ᱞᱮ ᱤᱫᱤ ᱠᱚᱣᱟ ᱥᱮ ᱚᱞᱚᱜ ᱯᱟᱲᱦᱟᱣ ᱦᱚᱸ ᱵᱟᱞᱮ ᱵᱷᱮᱡᱟ ᱫᱟᱲᱮᱭᱟᱠᱚ ᱠᱟᱱᱟ, ᱪᱮᱫ ᱦᱚᱸ ᱡᱚᱛᱚᱣᱟᱜ ᱜᱮ ᱚᱥᱩᱵᱤᱫᱷᱟ ᱜᱮ ᱛᱟᱞᱮ᱾ ᱠᱚᱞᱚᱵ ᱚᱲᱟᱜ ᱦᱚᱸ ᱢᱤᱫᱴᱟᱝ ᱵᱟᱹᱪᱩᱜ ᱛᱟᱞᱮᱭᱟ ᱥᱮ 5 ᱠᱤᱞᱳᱢᱤᱴᱟᱨ ᱪᱟᱞᱟᱜ 5 ᱠᱤᱞᱳᱢᱤᱴᱟᱨ ᱞᱮ ᱪᱟᱞᱟᱜᱼᱟ ᱥᱠᱩᱞ, ᱚᱸᱰᱮ ᱦᱚᱸ ᱥᱮᱱ ᱞᱟᱹᱜᱤᱫ ᱛᱮ ᱜᱤᱫᱽᱨᱟᱹ ᱦᱚᱸ ᱤᱫᱤ ᱦᱚᱴᱚ, ᱜᱟᱰᱟ ᱠᱚ ᱛᱟᱞᱮ ᱯᱚᱞᱚ ᱦᱚᱸ ᱴᱷᱤᱠ ᱵᱟᱹᱪᱩᱜ ᱟᱠᱟᱫ ᱛᱟᱞᱮᱭᱟ, ᱟᱹᱰᱤᱜᱟᱱ ᱦᱟᱨᱠᱮᱛ ᱠᱟᱛᱮ ᱜᱮᱞᱮ ᱪᱟᱞᱟᱜ ᱠᱟᱱᱟ᱾ ᱵᱟᱱ ᱟᱠᱟᱫ ᱥᱮ ᱟᱞᱮ ᱢᱟ ᱯᱩᱨᱟᱹ ᱵᱟᱱ ᱮᱥᱮᱫᱮᱫ ᱞᱮᱭᱟ, ᱱᱚᱰᱮ ᱠᱷᱚᱱᱟᱜ ᱚᱲᱟᱜ ᱠᱷᱚᱱ ᱜᱮ ᱵᱟᱞᱮ ᱚᱰᱚᱠ ᱫᱟᱲᱮᱭᱟᱜ ᱠᱟᱱᱟ᱾ ᱯᱟᱭᱨᱟ ᱟᱛᱮᱫ ᱛᱤᱱᱟᱹᱜ ᱞᱮ ᱪᱟᱞᱟᱜᱼᱟ ᱥᱮ ᱪᱤᱠᱟᱹᱜᱼᱟ? ᱢᱤᱫᱴᱟᱝ ᱦᱟᱲᱟᱢ ᱠᱚ ᱵᱩᱲᱦᱤ ᱠᱚ ᱠᱚ ᱨᱩᱣᱟᱹᱭᱮᱱᱟ, ᱩᱱᱠᱩ ᱦᱚᱸ ᱰᱟᱠᱛᱚᱨ ᱠᱷᱟᱱᱟ ᱦᱚᱸ ᱵᱟᱞᱮ ᱥᱮᱴᱮᱨ ᱫᱟᱲᱮᱭᱟᱠᱚ ᱠᱟᱱᱟ᱾ ᱛᱚ ᱤᱞᱮᱠᱥᱚᱱ ᱪᱟᱵᱟᱭᱮᱱᱟ, ᱚᱠᱚᱭ ᱠᱚ ᱦᱮᱡ ᱞᱮᱱᱟ ᱥᱮ ᱵᱟᱝ ᱤᱞᱮᱠᱥᱚᱱ? ᱢᱟᱲᱟᱝ ᱨᱮᱢᱟ ᱟᱹᱰᱤᱜᱟᱱ ᱦᱚᱲ ᱜᱮᱠᱚ ᱦᱤᱡᱩᱜᱼᱟ, ᱦᱚᱸ ᱦᱚᱨ ᱟᱯᱮᱭᱟᱞᱮ, ᱮᱢᱟᱱ ᱟᱯᱮᱭᱟᱞᱮ, ᱡᱷᱚᱛᱚᱣᱟᱜ ᱞᱮ ᱠᱚᱨᱟᱣ ᱟᱯᱮᱭᱟ, ᱱᱚᱰᱮ ᱵᱟᱠᱷᱟᱱ ᱞᱮ ᱠᱚᱞᱯᱚᱲᱟ ᱟᱯᱮᱭᱟ, ᱡᱟᱦᱟᱱᱟᱜ ᱢᱤᱫᱴᱮᱱ ᱞᱮ ᱠᱚᱨᱟᱣ ᱯᱮᱭᱟ, ᱵᱟᱛᱭᱟ ᱚᱲᱟᱜ ᱠᱚ ᱮᱢᱟᱱ ᱠᱚ ᱡᱷᱚᱛᱚᱣᱟᱜ ᱜᱮᱠᱚ ᱞᱟᱹᱭᱮᱜᱼᱟ᱾ ᱛᱟᱦᱮᱸᱫ ᱫᱚ ᱪᱮᱫ ᱦᱚᱸ ᱵᱟᱠᱚ ᱠᱚᱨᱟᱣ ᱟᱞᱮ ᱠᱟᱱᱟ, ᱱᱚᱝᱠᱟ ᱫᱩᱠ ᱨᱮ ᱢᱮᱱᱟᱜ ᱟᱠᱟᱫ ᱞᱮᱭᱟ᱾ ᱦᱤᱡᱩᱜ ᱥᱮᱱᱚᱜ ᱞᱟᱹᱜᱤᱫ ᱪᱮᱫ? ᱦᱤᱡᱩᱜ ᱥᱮᱱᱚᱜ ᱞᱟᱹᱜᱤᱫ ᱫᱚ ᱦᱚᱨ ᱦᱚᱸ ᱵᱟᱹᱱᱩᱜ ᱛᱟᱞᱮᱭᱟ, ᱛᱟᱨᱯᱚᱨᱮ ᱫᱟᱜ ᱦᱚᱸ ᱥᱩᱵᱤᱫᱷᱟ ᱵᱟᱹᱪᱩᱜ ᱛᱟᱞᱮᱭᱟ, ᱢᱤᱫᱴᱤᱡ ᱜᱮ ᱛᱟᱞᱮᱭᱟ ᱠᱚᱞ, ᱩᱱᱟᱹᱜ 20-25 ᱞᱳᱠ ᱚᱲᱟᱜ ᱛᱟᱞᱮ ᱱᱚᱰᱮ, ᱢᱤᱫᱴᱤᱡ ᱠᱚᱞ ᱨᱮᱞᱮ ᱵᱮᱵᱚᱦᱟᱨᱮᱫ ᱠᱷᱟᱱ ᱚᱱᱟ ᱵᱟᱹᱞᱤ ᱜᱮ ᱚᱰᱚᱠᱚᱜ ᱠᱟᱱᱟ, ᱚᱱᱟ ᱦᱚᱸ ᱪᱷᱟᱠᱟᱣ ᱠᱟᱛᱮᱫ ᱥᱮᱱ ᱛᱮ ᱵᱟᱞᱮ ᱧᱩ ᱫᱟᱲᱮᱭᱟᱜ ᱠᱟᱱᱟ᱾ ᱟᱹᱰᱤ ᱟᱭᱢᱟ ᱥᱟᱨᱦᱟᱣ᱾ ᱟᱹᱰᱤ ᱵᱟᱝᱢᱟ ᱱᱩᱠᱩ ᱱᱚᱣᱟ ᱴᱚᱞᱟ ᱨᱮᱱᱟᱜ ᱦᱚᱲ ᱴᱷᱮᱱ ᱠᱷᱚᱱᱟᱜ ᱵᱟᱲᱟᱭ ᱧᱟᱢ ᱠᱟᱱᱟ, ᱱᱩᱠᱩ ᱦᱚᱲ ᱫᱚ ᱟᱹᱰᱤ ᱦᱟᱨᱠᱮᱛ ᱥᱟᱥᱮᱛ ᱨᱮ ᱢᱮᱱᱟᱜ ᱠᱚᱣᱟ᱾ ᱫᱤᱥᱚᱢ ᱯᱷᱩᱨᱜᱟᱹᱞ ᱠᱟᱛᱮᱫ 75 ᱥᱟᱞ ᱦᱩᱭᱱᱟ, ᱤᱠᱷᱟᱹᱱ ᱱᱤᱛ ᱫᱷᱟᱹᱵᱤᱡ ᱛᱮ ᱡᱟᱦᱟᱸ ᱛᱤᱱᱟᱹᱜ ᱴᱷᱟᱶ ᱨᱮ ᱟᱵᱚ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱫᱚ ᱵᱟᱠᱚ ᱯᱷᱩᱨᱜᱟᱹᱞ ᱟᱠᱟᱱᱟ᱾ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱢᱮᱱᱟᱜ ᱠᱚᱣᱟ, ᱩᱱᱠᱩ ᱫᱚ ᱮᱴᱟᱜ ᱜᱟᱛᱟᱠ ᱨᱮ ᱢᱮᱱᱟᱜ ᱠᱚᱣᱟ᱾ ᱢᱮᱱᱠᱷᱟᱱ ᱱᱩᱠᱩ ᱥᱟᱱᱛᱟᱲ ᱱᱮᱛᱟ ᱢᱚᱱᱛᱨᱤ ᱫᱚ ᱢᱮᱱᱟᱜ ᱠᱚ ᱨᱮᱦᱚᱸ, ᱩᱱᱠᱩ ᱫᱚ RSS ᱪᱟᱵᱟ ᱟᱠᱟᱱᱟ ᱠᱚ᱾ ᱩᱱᱠᱩ ᱫᱚ ᱮᱴᱟᱜ ᱜᱟᱛᱟᱠ ᱠᱚ ᱠᱟᱹᱢᱤᱭᱮᱫ ᱠᱷᱟᱱ, ᱱᱚᱣᱟ ᱥᱟᱱᱛᱟᱲ ᱜᱟᱛᱟᱠ ᱨᱮᱱᱟᱜ ᱡᱟᱦᱟᱸ ᱛᱤᱱᱟᱹᱜ ᱦᱚᱲ ᱠᱚ ᱦᱟᱨᱠᱮᱛ ᱥᱟᱥᱮᱛᱚᱜ ᱠᱟᱱᱟ, ᱩᱱᱠᱩᱣᱟᱜ ᱫᱚ ᱵᱟᱠᱚ ᱠᱟᱹᱢᱤᱭᱮᱫᱼᱟ᱾ ᱱᱩᱠᱩ ᱵᱤᱨᱩᱫᱷ ᱞᱟᱹᱜᱤᱫ ᱡᱩᱫᱤ ᱵᱚᱱ ᱪᱟᱞᱟᱜ ᱠᱷᱟᱱ, ᱱᱩᱠᱩ ᱫᱚ ᱟᱵᱚ ᱜᱮᱠᱚ ᱵᱤᱨᱩᱫᱷ ᱵᱚᱱᱟ᱾ ᱱᱚᱰᱮ ᱦᱚᱲ ᱫᱚ ᱟᱹᱰᱤ ᱦᱟᱨᱠᱮᱛ ᱥᱟᱥᱮᱛ ᱨᱮ ᱢᱮᱱᱟᱜ ᱠᱚᱣᱟ, ᱢᱮᱱᱠᱷᱟᱱ ᱱᱩᱱᱟᱹᱜ ᱫᱩᱠ ᱨᱮ ᱱᱩᱠᱩ ᱜᱤᱫᱽᱨᱟᱹ ᱱᱚᱰᱮ ᱵᱚᱱ ᱧᱮᱞᱮᱫ ᱠᱚᱣᱟ᱾ ᱠᱮᱢᱮᱨᱟᱢᱮᱱ, ᱱᱩᱠᱩ ᱜᱤᱫᱽᱨᱟᱹ ᱫᱮᱠᱷᱟᱣ ᱠᱚᱵᱤᱱ᱾ ᱱᱩᱠᱩ ᱜᱤᱫᱽᱨᱟᱹ, ᱱᱩᱠᱩ ᱠᱟᱹᱴᱤᱡ ᱠᱟᱹᱴᱤᱡ ᱜᱤᱫᱽᱨᱟᱹ ᱱᱚᱰᱮ ᱢᱮᱱᱟᱜ ᱠᱚᱣᱟ᱾ ᱟᱹᱰᱤ ᱫᱩᱠ ᱵᱩᱡᱷᱟᱹᱜ ᱠᱟᱱᱟ᱾ ᱛᱚ ᱱᱚᱰᱮ ᱵᱚᱱ ᱧᱮᱞ ᱢᱟ, ᱟᱵᱚ ᱫᱚ ᱟᱹᱫᱤᱵᱟᱹᱥᱤ ᱠᱟᱱᱟ ᱵᱚᱱ, ᱟᱵᱚ ᱫᱚ ᱟᱹᱫᱤ ᱠᱟᱲᱟ ᱠᱷᱚᱱᱟᱜ ᱢᱮᱱᱟᱜ ᱵᱚᱱᱟ᱾ ᱤᱠᱷᱟᱹᱱ ᱟᱵᱚ ᱜᱮ ᱩᱱᱟᱹᱜ ᱦᱟᱨᱠᱮᱛ ᱥᱟᱥᱮᱛ ᱨᱮ ᱢᱮᱱᱟᱜ ᱵᱚᱱᱟ᱾ ᱮᱴᱟᱜ ᱜᱟᱛᱟᱠ ᱦᱚᱲ ᱫᱚ ᱯᱟᱞᱮᱫ ᱩᱱᱟᱹᱜ ᱦᱟᱨᱠᱮᱛ ᱥᱟᱥᱮᱛ ᱨᱮᱫᱚ ᱵᱟᱹᱱᱩᱜ ᱠᱚᱣᱟ᱾ ᱱᱚᱰᱮ ᱵᱚᱱ ᱴᱷᱤᱠᱟᱹᱭ ᱢᱟ, ᱱᱩᱠᱩ ᱱᱚᱰᱮ ᱡᱟᱦᱟᱸ ᱛᱤᱱᱟᱹᱜ ᱚᱲᱟᱜ ᱢᱮᱱᱟᱜᱼᱟ, ᱱᱩᱠᱩ ᱴᱷᱮᱱ ᱡᱩᱫᱤ ᱦᱚᱨ ᱦᱤᱡᱩᱜ ᱢᱮᱱᱠᱷᱟᱱ ᱟᱹᱰᱤ ᱠᱚ ᱨᱟᱹᱥᱠᱟᱹᱜᱼᱟ, ᱱᱩᱠᱩ ᱴᱷᱮᱱ ᱡᱩᱫᱤ ᱚᱲᱟᱜ ᱦᱤᱡᱩᱜ ᱢᱮᱱᱠᱷᱟᱱ ᱟᱹᱰᱤ ᱠᱚ ᱨᱟᱹᱥᱠᱟᱹᱜᱼᱟ᱾ ᱤᱠᱷᱟᱹᱱ ᱱᱚᱰᱮ ᱡᱩᱫᱤ ᱧᱩ ᱞᱟᱹᱜᱤᱫ ᱫᱟᱜ ᱡᱩᱫᱤ ᱱᱚᱰᱮ ᱵᱮᱥ ᱧᱚᱜ ᱠᱚ ᱧᱟᱢᱟ ᱢᱮᱱᱠᱷᱟᱱ ᱟᱹᱰᱤ ᱠᱚ ᱨᱟᱹᱥᱠᱟᱹᱜᱼᱟ᱾ ᱢᱮᱱᱠᱷᱟᱱ ᱱᱚᱣᱟ ᱵᱟᱠᱚ ᱧᱟᱢᱮᱫ ᱛᱮ ᱱᱩᱠᱩ ᱦᱚᱲ ᱟᱹᱰᱤ ᱵᱤᱨᱳᱫᱷ ᱠᱚ ᱥᱚᱫᱚᱨᱮᱜᱼᱟ᱾ ᱛᱚ ᱱᱩᱠᱩ ᱦᱤᱡᱩᱜ ᱠᱟᱱ 5 ᱥᱮᱨᱢᱟ ᱯᱚᱨᱮ ᱚᱠᱟ ᱤᱞᱮᱠᱥᱚᱱ ᱦᱤᱡᱩᱜᱼᱟ, ᱚᱱᱟ ᱤᱞᱮᱠᱥᱚᱱ ᱦᱚᱸ ᱱᱩᱠᱩ ᱵᱷᱳᱴ ᱠᱚ ᱮᱢᱟ ᱥᱮ ᱵᱟᱠᱚ ᱮᱢᱟ, ᱚᱱᱟ ᱦᱚᱸ ᱵᱟᱝ ᱞᱟᱹᱭᱚᱜ ᱠᱟᱱᱟ᱾ ᱢᱟ ᱛᱚᱵᱮ ᱠᱮᱢᱮᱨᱟᱢᱮᱱ ᱥᱚᱨᱮᱱ ᱵᱟᱹᱵᱩ ᱥᱟᱶ ᱤᱧ ᱜᱮ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭᱮᱱᱟ, ᱢᱮᱱᱠᱷᱟᱱ ᱱᱤᱛ ᱦᱚᱸ ᱵᱷᱟᱨᱚᱛ ᱫᱤᱥᱚᱢ ᱨᱮᱱᱟᱜ ᱟᱹᱰᱤ ᱟᱭᱢᱟ ᱡᱟᱭᱜᱟ ᱨᱮᱜᱮ ᱟᱹᱫᱤᱵᱟᱹᱥᱤ ᱠᱚ ᱵᱟᱝ ᱠᱚ ᱯᱷᱩᱨᱜᱟᱹᱞ ᱟᱠᱟᱱᱟ᱾ ᱩᱱᱠᱩ ᱠᱚ ᱴᱷᱮᱱ ᱵᱟᱝ ᱥᱮᱴᱮᱨ ᱟᱠᱟᱱᱟ ᱵᱷᱟᱨᱚᱛ ᱥᱚᱨᱠᱟᱨᱟᱜ ᱩᱛᱱᱟᱹᱣ ᱟᱱᱟᱜ ᱯᱚᱨᱛᱚᱱ ᱠᱚ᱾ ᱵᱷᱟᱨᱚᱛ ᱥᱚᱨᱠᱟᱨ ᱯᱟᱦᱴᱟ ᱠᱷᱚᱱ ᱟᱹᱫᱤᱵᱟᱹᱥᱤ ᱠᱚ ᱞᱟᱹᱜᱤᱫ ᱛᱮ ᱡᱟᱦᱟᱸ ᱩᱛᱱᱟᱹᱣ ᱟᱱᱟᱜ ᱯᱚᱨᱛᱚᱱ ᱠᱚ ᱢᱮᱱᱟᱜ ᱟᱠᱟᱫᱟ, ᱢᱮᱱᱫᱚ ᱯᱨᱚᱫᱷᱟᱱ ᱢᱚᱱᱛᱨᱤ ᱟᱵᱟᱥ ᱭᱳᱡᱽᱱᱟ, ᱦᱚᱨ ᱜᱷᱚᱨ ᱡᱚᱞ ᱭᱳᱡᱽᱱᱟ, ᱤᱱᱟᱹ ᱛᱟᱭᱚᱢ ᱱᱚᱣᱟ ᱰᱟᱦᱟᱨ ᱠᱚ ᱛᱮᱭᱟᱨ ᱞᱟᱹᱜᱤᱫ ᱛᱮ ᱡᱟᱦᱟᱸ ᱭᱳᱡᱽᱱᱟ ᱠᱚ ᱢᱮᱱᱟᱜ ᱟᱠᱟᱫᱟ, ᱚᱱᱟ ᱠᱚᱫᱚ ᱱᱤᱛ ᱫᱷᱟᱹᱵᱤᱡ ᱛᱮ ᱠᱩᱠᱢᱩ ᱠᱟᱱ ᱜᱮᱭᱟ ᱱᱚᱣᱟ ᱟᱹᱛᱩ ᱴᱚᱞᱟ ᱨᱮᱱ ᱟᱹᱫᱤᱵᱟᱹᱥᱤ ᱠᱚ ᱴᱷᱮᱱ᱾ ᱟᱨ ᱱᱚᱝᱠᱟᱱᱟᱜ ᱟᱹᱛᱩ ᱴᱚᱞᱟ ᱫᱚ ᱯᱟᱞᱮ ᱚᱵᱷᱟᱵᱽ ᱵᱟᱹᱱᱩᱜ ᱟᱠᱟᱫᱟ᱾ ᱡᱷᱟᱲᱠᱷᱚᱸᱰ, ᱩᱲᱤᱥᱥᱟ, ᱣᱮᱥᱴ ᱵᱮᱝᱜᱚᱞ, ᱱᱚᱝᱠᱟ ᱱᱚᱣᱟ ᱠᱚ ᱯᱚᱱᱚᱛ ᱠᱚᱨᱮ ᱟᱹᱰᱤ ᱟᱭᱢᱟ ᱟᱹᱛᱩ ᱴᱚᱞᱟ ᱜᱮ ᱢᱮᱱᱟᱜ ᱟᱠᱟᱫᱟ, ᱡᱟᱦᱟᱸ ᱠᱚᱨᱮ ᱥᱚᱨᱠᱟᱨᱟᱜ ᱱᱚᱣᱟ ᱡᱟᱦᱟᱸ ᱯᱚᱨᱛᱚᱱ ᱠᱚ ᱢᱮᱱᱟᱜ ᱟᱠᱟᱫᱟ, ᱚᱱᱟ ᱠᱚᱫᱚ ᱵᱟᱝ ᱥᱮᱴᱮᱨ ᱟᱠᱟᱱᱟ᱾ ᱟᱨ ᱚᱱᱟ ᱠᱚᱨᱮᱱ ᱡᱟᱦᱟᱸᱭ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱩᱱᱠᱩ ᱵᱟᱝ ᱠᱚ ᱵᱟᱰᱟᱭᱟ ᱱᱚᱣᱟ ᱞᱟᱹᱜᱤᱫ ᱛᱮ ᱚᱠᱚᱭ ᱴᱷᱮᱱ ᱠᱚ ᱪᱟᱞᱟᱜᱼᱟ ᱥᱮ ᱚᱠᱚᱭ ᱴᱷᱮᱱ ᱞᱟᱹᱭ ᱦᱩᱭᱩᱜᱼᱟ, ᱱᱚᱣᱟ ᱦᱚᱸ ᱵᱟᱝ ᱠᱚ ᱵᱟᱰᱟᱭᱟ᱾ ᱟᱨ ᱡᱟᱦᱟᱸ ᱠᱷᱟᱹᱛᱤᱨ ᱛᱮ ᱩᱱᱠᱩ ᱱᱚᱜᱼᱚᱭ ᱱᱚᱝᱠᱟ ᱫᱤᱱ ᱛᱟᱭᱚᱢ ᱫᱤᱱ ᱮᱲᱮ ᱟᱹᱜᱩᱜ ᱠᱟᱱᱟ ᱠᱚ᱾ ᱵᱷᱟᱨᱚᱛ ᱫᱤᱥᱚᱢ ᱨᱮ ᱱᱟᱦᱟᱜ ᱤᱱᱴᱟᱨᱱᱮᱴ ᱡᱩᱜᱽ ᱠᱟᱱᱟ, ᱢᱮᱱᱫᱚ ᱥᱮᱬᱟ ᱥᱮᱬᱟ ᱵᱤᱞᱰᱤᱝ ᱵᱮᱱᱟᱜ ᱠᱟᱱᱟ, ᱦᱚᱨ ᱰᱟᱦᱟᱨ ᱠᱚ ᱛᱮᱭᱟᱨᱚᱜ ᱠᱟᱱᱟ ᱱᱟᱣᱟ ᱱᱟᱣᱟ, ᱤᱱᱟᱹ ᱛᱟᱭᱚᱢ ᱵᱩᱞᱮᱴ ᱴᱨᱮᱱ ᱦᱤᱡᱩᱜ ᱠᱟᱱᱟ, ᱢᱮᱱᱠᱷᱟᱱ ᱱᱩᱠᱩ ᱠᱚ ᱴᱷᱮᱱ ᱫᱚ ᱚᱱᱟ ᱠᱚ ᱥᱟᱱᱟᱢᱟᱜ ᱜᱮ ᱠᱩᱠᱢᱩ ᱠᱟᱱᱟ᱾ ᱟᱨ ᱱᱩᱠᱩ ᱥᱟᱱᱟᱢ ᱟᱹᱫᱤᱵᱟᱹᱥᱤ ᱠᱚ ᱟᱹᱰᱤ ᱦᱟᱨᱠᱮᱛ ᱥᱟᱥᱮᱛ ᱛᱟᱞᱟᱨᱮ ᱡᱤᱭᱚᱱ ᱠᱚ ᱠᱷᱟᱸᱰᱟᱣ ᱮᱫᱟ᱾ ᱢᱟᱹᱱᱢᱤ ᱡᱤᱭᱚᱱ ᱨᱮᱱᱟᱜ ᱡᱟᱦᱟᱸ ᱪᱟᱦᱤᱫᱟ ᱠᱚ ᱢᱮᱱᱟᱜ ᱟᱠᱟᱫᱟ, ᱢᱮᱱᱫᱚ ᱯᱩᱭᱞᱩ ᱨᱮᱜᱮ ᱫᱟᱜ, ᱚᱲᱟᱜ, ᱰᱟᱦᱟᱨ, ᱱᱚᱣᱟ ᱠᱚᱜᱮ ᱩᱱᱠᱩ ᱴᱷᱮᱱ ᱵᱟᱝ ᱥᱮᱴᱮᱨ ᱟᱠᱟᱱᱟ᱾ ᱟᱨ ᱡᱟᱦᱟᱸ ᱚᱠᱛᱮ ᱨᱮ ᱵᱷᱳᱴ ᱦᱤᱡᱩᱜᱼᱟ, ᱩᱱ ᱚᱠᱛᱮ ᱨᱮ ᱱᱮᱛᱟ ᱢᱚᱱᱛᱨᱤ ᱠᱚ ᱟᱹᱛᱩ ᱟᱹᱛᱩ ᱪᱟᱞᱟᱣ ᱠᱟᱛᱮ, ᱚᱲᱟᱜ ᱚᱲᱟᱜ ᱫᱟᱬᱟ ᱠᱟᱛᱮ ᱩᱱᱠᱩ ᱠᱚ ᱵᱷᱳᱴ ᱠᱚ ᱠᱷᱚᱡᱚᱜᱼᱟ᱾ ᱟᱨ ᱠᱚ ᱞᱟᱹᱭᱟ ᱡᱮ, "ᱟᱞᱮ ᱵᱷᱳᱴ ᱮᱢᱟ ᱞᱮᱯᱮ, ᱟᱞᱮᱭᱟᱜ ᱥᱚᱨᱠᱟᱨ ᱦᱮᱡ ᱞᱮᱱᱠᱷᱟᱱ ᱟᱞᱮ ᱰᱟᱦᱟᱨ ᱞᱮ ᱮᱢᱟ ᱯᱮᱭᱟ, ᱧᱩ ᱫᱟᱜ ᱞᱮ ᱮᱢᱟ ᱯᱮᱭᱟ, ᱚᱲᱟᱜ ᱞᱮ ᱮᱢᱟ ᱯᱮᱭᱟ᱾" ᱢᱮᱱᱠᱷᱟᱱ ᱵᱟᱹᱭ ᱵᱟᱹᱭ ᱛᱮ ᱵᱷᱳᱴ ᱯᱟᱨᱚᱢᱚᱜᱼᱟ ᱟᱨ ᱩᱱᱠᱩ ᱱᱮᱛᱟ ᱢᱚᱱᱛᱨᱤ ᱠᱚᱣᱟᱜ ᱦᱚᱸ ᱵᱟᱝ ᱧᱮᱞᱚᱜᱼᱟ ᱴᱷᱤᱠᱟᱹᱱᱟ᱾ ᱟᱨ ᱡᱟᱦᱟᱸ ᱠᱷᱟᱹᱛᱤᱨ ᱛᱮ ᱫᱤᱱ ᱛᱟᱭᱚᱢ ᱫᱤᱱ ᱱᱩᱠᱩ ᱟᱹᱫᱤᱵᱟᱹᱥᱤ ᱠᱚᱫᱚ ᱮᱲᱮ ᱟᱨ ᱮᱲᱮ ᱟᱠᱟ ᱜᱮᱠᱚ ᱛᱟᱦᱮᱱᱟ᱾